ᱟᱢ ᱦᱚᱸ ᱵᱞᱚᱜ ᱮᱢ ᱵᱮᱱᱟᱣᱮᱫᱼᱟ᱾ ᱴᱷᱤᱠ ᱜᱮᱭᱟ᱾ ᱡᱚᱛᱚ ᱠᱚᱜᱮ ᱡᱚᱦᱟᱨ ᱜᱮ᱾ ᱜᱟᱛᱮ ᱠᱚ, ᱱᱚᱛᱮ ᱠᱞᱤᱯ ᱵᱚᱱ ᱧᱮᱞ ᱠᱮᱫᱟ ᱠᱟᱹᱴᱤᱡ ᱯᱟᱨᱟ᱾ ᱛᱚ ᱢᱟᱹᱨᱤᱭᱟᱢ ᱫᱤ, ᱭᱟᱱᱤ ᱠᱤ ᱢᱟᱹᱨᱤᱭᱟᱢ ᱦᱮᱢᱵᱨᱚᱢ ᱟᱨ ᱩᱱᱤ ᱨᱮᱱ ᱜᱟᱛᱮ ᱠᱩᱲᱤ ᱪᱟ ᱠᱤᱱ ᱧᱩᱭᱫᱟ᱾ ᱛᱚᱵᱮ ᱜᱟᱛᱮ ᱠᱚ, ᱚᱠᱚᱭᱟᱜ ᱚᱲᱟᱜ ᱨᱮᱠᱤᱱ ᱪᱟ ᱠᱤᱱ ᱧᱩᱭᱫᱟ, ᱚᱱᱟ ᱫᱚ ᱱᱚᱣᱟ ᱵᱷᱤᱰᱤᱭᱳ ᱛᱮᱜᱮᱧ ᱞᱟᱹᱭ ᱟᱵᱚᱱᱟ᱾ ᱚᱱᱟ ᱚᱲᱟᱜ ᱫᱚ ᱦᱩᱭᱩᱜ ᱠᱟᱱᱟ ᱯᱚᱝᱠᱚᱡᱽ ᱫᱟᱣᱟᱜ᱾ ᱟᱨᱦᱚᱸ ᱵᱚᱱ ᱚᱱᱟ ᱨᱮᱱᱟᱜ ᱰᱤᱴᱮᱞᱥ ᱚᱲᱟᱜ ᱵᱚᱱ ᱧᱮᱞᱟ᱾ ᱛᱚ ᱟᱞᱚᱯᱮ ᱥᱠᱤᱯ ᱛᱟᱵᱚᱱᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱩᱱᱤ ᱟᱡ ᱵᱟᱹᱦᱩ ᱫᱚ ᱚᱠᱚᱭᱴᱟᱜ ᱠᱟᱱᱟᱭ, ᱤᱱᱟᱹᱜ ᱤᱭᱟᱹ ᱵᱟᱵᱚᱱ ᱧᱮᱞ ᱠᱮᱫᱮᱭᱟ, ᱵᱚᱞᱮ ᱫᱷᱮᱭᱟᱱ ᱛᱮ ᱵᱟᱵᱚᱱ ᱧᱮᱞ ᱠᱮᱫᱮᱭᱟ, ᱥᱮᱵᱚᱱ ᱧᱮᱞ ᱛᱟᱵ ᱠᱟᱜ ᱨᱮᱦᱚᱸ ᱱᱤᱭᱟᱹ ᱵᱷᱤᱰᱤᱭᱳ, ᱛᱚᱵᱮ ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱛᱚ ᱪᱚᱞᱚ ᱵᱚᱱ ᱧᱮᱞ ᱠᱟᱜ᱾ ᱜᱟᱛᱮ ᱠᱚ, ᱱᱩᱭ ᱨᱮᱱ ᱯᱚᱝᱠᱚᱡᱽ ᱫᱟ ᱨᱮᱱ ᱵᱟᱹᱦᱩ ᱫᱚ ᱦᱟᱹᱱᱤ ᱪᱟᱞᱟᱜ ᱠᱟᱱ, ᱦᱟᱹᱱᱤ ᱵᱚᱞᱚᱜ ᱠᱟᱱ, ᱟᱨ ᱯᱚᱝᱠᱚᱡᱽ ᱫᱟ ᱫᱚ ᱚᱱᱮ ᱠᱩᱨᱥᱤ ᱨᱮ ᱯᱟᱨᱥᱟᱣ ᱠᱟᱛᱮ ᱫᱩᱲᱩᱵ ᱠᱟᱱ ᱞᱟᱹᱜᱤᱫ ᱦᱟᱸᱜ᱾ ᱟᱨ ᱢᱟᱹᱨᱤᱭᱟᱢ ᱫᱤ ᱥᱟᱛᱮ ᱡᱟᱦᱟᱸᱭ ᱫᱩᱲᱩᱵ ᱠᱟᱱ, ᱩᱱᱤ ᱫᱚ ᱢᱤᱫᱴᱮᱡ ᱦᱤᱨᱳᱭᱤᱱ ᱠᱟᱱᱟᱭ᱾ ᱟᱨ ᱢᱟᱹᱨᱤᱭᱟᱢ ᱫᱤ ᱢᱟᱵᱚᱱ ᱵᱟᱲᱟᱭ ᱜᱮ, ᱥᱩᱯᱟᱨ ᱥᱴᱟᱨ ᱦᱤᱨᱳᱭᱤᱱ ᱠᱟᱱᱟᱭ᱾ ᱟᱨ ᱱᱚᱰᱮ ᱢᱮᱱᱟᱜ ᱠᱚᱣᱟ ᱥᱟᱶᱛᱮ ᱱᱩᱠᱩ ᱫᱟᱫᱟ ᱛᱟᱠᱚ, ᱩᱱᱠᱩ ᱪᱟ ᱠᱚ ᱧᱩᱭᱫᱟ, ᱡᱟᱦᱟᱸ ᱰᱚᱵᱚᱜ ᱡᱚᱦᱟᱨ ᱠᱟᱛᱮ ᱪᱟ ᱠᱚ ᱮᱢ ᱟᱠᱟᱫ ᱠᱚᱣᱟ᱾ ᱛᱚᱵᱮ ᱧᱮᱞ ᱠᱚᱵᱚᱱ, ᱛᱚ ᱱᱩᱭᱴᱟᱜ ᱦᱚᱸᱵᱚᱱ ᱧᱮᱞ ᱠᱮᱫᱮ ᱜᱮᱭᱟ ᱱᱤᱭᱟᱹ ᱢᱩᱪᱟᱹᱫ ᱨᱮᱱ᱾ ᱛᱚ ᱟᱨ ᱱᱩᱠᱤᱱ ᱵᱟᱨᱭᱟ ᱫᱚ, ᱟᱨ ᱱᱩᱭ ᱢᱟ ᱤᱞᱤᱭᱟᱥ ᱠᱟᱱ ᱛᱟᱵᱚᱱ, ᱩᱱᱤ ᱦᱟᱭ ᱠᱮ᱾ ᱛᱚ ᱤᱞᱤᱭᱟᱥ ᱠᱟᱱᱟᱭ, ᱩᱱᱤ ᱪᱟᱭ ᱧᱩᱭ ᱯᱮ᱾ ᱛᱚᱵᱮ ᱜᱟᱛᱮ ᱠᱚ, ᱟᱨ ᱡᱩᱫᱤ ᱱᱚᱜᱼᱚ ᱱᱚᱝᱠᱟᱱ ᱛᱟᱭᱟ ᱚᱲᱟᱜ ᱯᱚᱝᱠᱚᱡᱽ ᱫᱟᱣᱟᱜ ᱫᱚ, ᱛᱚᱵᱮ ᱜᱟᱛᱮ ᱠᱚ, ᱵᱟᱯᱮ ᱧᱮᱞ ᱠᱟᱜ ᱛᱟᱦᱮᱸᱫ ᱠᱷᱟᱡ ᱫᱚ ᱧᱮᱞ ᱠᱮᱫᱟ ᱯᱮ ᱛᱤᱱᱟᱹᱜ ᱥᱟᱱᱫᱟᱨ ᱚᱲᱟᱜ ᱠᱟᱞᱟᱨ ᱠᱟᱜ ᱛᱟᱭᱟ᱾ ᱱᱤᱭᱟᱹ ᱠᱟᱱ ᱛᱟᱭ ᱜᱮᱭᱟ᱾ ᱟᱜᱟᱨ ᱡᱩᱫᱤ ᱮᱴᱟᱜ ᱦᱚᱲᱟᱜ ᱚᱲᱟᱜ ᱛᱟᱦᱮᱸ ᱠᱷᱟᱡ ᱫᱚ ᱱᱩᱭ ᱫᱚ ᱟᱡ ᱮᱥᱠᱟᱨ ᱫᱚ ᱵᱟᱭ ᱫᱩᱲᱩᱵ ᱠᱚᱜᱼᱟ ᱟᱨ ᱯᱮᱯᱟᱨ ᱫᱚ ᱵᱟᱭ ᱯᱟᱲᱦᱟᱣ ᱵᱟᱲᱟ ᱠᱮᱭᱟ, ᱩᱱᱤ ᱦᱚᱸ ᱪᱟᱭ ᱧᱩ ᱠᱮᱭᱟ ᱱᱩᱠᱩ ᱥᱟᱶᱛᱮ, ᱡᱩᱫᱤ ᱯᱮᱲᱟ ᱦᱚᱲᱚᱜ ᱪᱟᱞᱟᱣ ᱟᱠᱟᱱ ᱠᱷᱟᱡ ᱮᱴᱟᱜ ᱚᱲᱟᱜ᱾ ᱟᱠᱚᱣᱟᱜ ᱚᱲᱟᱜ ᱠᱟᱱ ᱛᱮᱜᱮ ᱚᱱᱟ ᱛᱮᱜᱮ ᱚᱱᱮ ᱫᱩᱲᱩᱵ ᱠᱟᱱᱟ ᱯᱮᱯᱟᱨ ᱥᱟᱵ ᱠᱟᱛᱮ ᱟᱨ ᱯᱟᱲᱦᱟᱣ ᱫᱟᱭ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱛᱮ ᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚᱵᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱥᱟᱱᱟᱢ ᱠᱚᱜᱮ ᱤᱧ ᱥᱮᱫ ᱠᱷᱚᱱ ᱢᱩᱪᱟᱹᱫ ᱡᱚᱦᱟᱨ᱾